ᱦᱟᱭ ᱜᱟᱛᱮ ᱠᱚ, ᱡᱚᱛᱚ ᱦᱚᱲ ᱜᱮ ᱥᱮᱛᱟᱜ ᱡᱚᱦᱟᱨ᱾ ᱛᱚ ᱟᱹᱰᱤ ᱫᱤᱱ ᱯᱚᱨ ᱟᱨᱦᱚᱸ ᱛᱮᱦᱮᱧ ᱱᱚᱣᱟ ᱵᱷᱤᱰᱤᱭᱳ ᱨᱮ ᱦᱮᱡ ᱦᱩᱭᱮᱱ ᱛᱟᱵᱚᱱᱟ᱾ ᱛᱚ ᱧᱮᱞᱮᱫ ᱠᱟᱱᱟ ᱯᱮ, ᱱᱤᱛᱚᱜ ᱫᱚ ᱤᱧ ᱚᱲᱟᱜ ᱠᱷᱚᱱ ᱛᱷᱚᱲᱟ ᱜᱟᱱ ᱵᱟᱨᱦᱮ ᱧᱚᱜ ᱨᱮ ᱢᱤᱱᱟᱹᱧᱟ᱾ ᱵᱟᱨᱦᱮ ᱵᱚᱞᱛᱮ ᱱᱚᱜᱼᱚᱭ ᱟᱵᱚᱣᱟᱜ ᱡᱮᱴᱟ ᱰᱩᱵᱟᱹ ᱠᱟᱱᱟ, ᱛᱚ ᱰᱩᱵᱟᱹ ᱥᱮᱫ ᱫᱟᱬᱟᱱ ᱦᱮᱡ ᱦᱩᱭ ᱠᱟᱱᱟ᱾ ᱛᱚ ᱚᱱᱟ ᱞᱟᱹᱜᱤᱫ ᱛᱮ ᱛᱮᱦᱮᱧ ᱟᱯᱮ ᱠᱚᱦᱚᱸᱧ ᱧᱮᱞ ᱦᱚᱪᱚᱭᱮᱫ ᱯᱮᱭᱟ᱾ ᱛᱮᱦᱮᱧ ᱤᱧ ᱦᱚᱸ ᱧᱮᱧᱮᱞᱤᱧ ᱦᱮᱡ ᱠᱟᱱᱟ, ᱚᱱᱟ ᱥᱟᱶᱛᱮ ᱛᱮᱦᱮᱧ ᱟᱯᱮ ᱠᱚᱦᱚᱸᱧ ᱧᱮᱞ ᱦᱚᱪᱚᱭᱮᱫ ᱯᱮᱭᱟ᱾ ᱧᱮᱞ ᱛᱟᱵᱚᱱ ᱯᱮ, ᱱᱚᱜᱼᱚᱭ ᱧᱮᱞᱮᱫ ᱠᱟᱱᱟ ᱯᱮ, ᱰᱩᱵᱟᱹ ᱫᱟᱜ ᱠᱟᱱᱟ ᱱᱚᱣᱟ ᱫᱚ, ᱜᱟᱰᱟ ᱠᱟᱱᱟ, ᱜᱟᱰᱟ ᱠᱟᱱᱟ᱾ ᱱᱤᱛᱚᱜ ᱱᱚᱣᱟ ᱫᱚ ᱟᱸᱡᱮᱫ ᱟᱸᱡᱮᱫ ᱦᱮᱡ ᱠᱟᱱᱟ᱾ ᱛᱚ ᱜᱩᱱᱟᱹᱱ ᱵᱟᱲᱟᱭᱮᱱᱟᱹᱧ ᱦᱟᱯᱮ ᱥᱮ ᱛᱮᱦᱮᱧ ᱫᱚ ᱫᱟᱬᱟ ᱵᱟᱲᱟᱧ ᱪᱟᱞᱟᱣ ᱦᱮᱡ ᱞᱮᱱᱜᱮ, ᱟᱭᱢᱟ ᱫᱤᱱ ᱠᱷᱚᱱ ᱵᱟᱹᱧ ᱪᱟᱞᱟᱣ ᱠᱟᱱᱟ, ᱛᱚ ᱚᱱᱟᱛᱮ ᱫᱟᱬᱟᱱᱤᱧ ᱦᱮᱡ ᱮᱱ ᱛᱟᱵᱚᱱᱟ ᱛᱮᱦᱮᱧ ᱫᱚ᱾ ᱟᱫᱚ ᱤᱱᱟᱹ ᱠᱟᱛᱮ ᱦᱚᱸ ᱧᱮᱞᱮᱫ ᱠᱟᱱᱟ ᱯᱮ ᱛᱮᱦᱮᱧ ᱛᱤᱱᱟᱹᱜ ᱜᱟᱱ ᱟᱸᱡᱮᱫ ᱟᱠᱟᱱᱟ, ᱟᱹᱰᱤ ᱨᱟᱸᱜᱟᱣ ᱟᱸᱡᱮᱫᱚᱜ ᱠᱟᱱᱟ ᱞᱟᱹᱭ ᱫᱟᱠᱚ, ᱥᱮ ᱟᱨ ᱧᱮᱞᱚᱜ ᱠᱟᱱᱟ ᱛᱮᱦᱮᱧ ᱟᱹᱰᱤ ᱨᱟᱸᱜᱟᱣ ᱟᱸᱡᱮᱫᱚᱜ ᱠᱟᱱᱟ᱾ ᱛᱚ ᱛᱮᱦᱮᱧ ᱢᱟ ᱱᱤᱛᱚᱜ ᱢᱟ ᱦᱚᱸᱜᱼᱚᱭ ᱚᱱᱟ ᱠᱚ ᱢᱮᱱᱟ, ᱵᱟᱠᱚ ᱢᱮᱱ ᱠᱟᱫᱟ ᱫᱮᱵᱤ ᱫᱤᱥᱟᱹ ᱛᱮ, ᱵᱟᱝ ᱫᱚ ᱪᱮᱫ ᱫᱤᱥᱟᱹ ᱛᱮ ᱞᱟᱹᱭᱟᱠᱚ ᱵᱚᱞᱮ ᱫᱮᱵᱤ ᱰᱷᱟᱠ ᱥᱟᱰᱮ ᱞᱮᱱᱠᱷᱟᱡ ᱜᱮ ᱰᱩᱵᱟᱹ ᱫᱟᱜ ᱫᱚ ᱦᱟᱲ ᱦᱟᱲ ᱟᱸᱡᱮᱫᱚᱜᱼᱟ᱾ ᱛᱚ ᱠᱟᱛᱷᱟ ᱫᱚ ᱥᱟᱹᱨᱤ ᱠᱟᱱ ᱜᱮᱭᱟ᱾ ᱱᱚᱜᱼᱚᱭ ᱧᱮᱞ ᱯᱮ, ᱟᱹᱰᱤ ᱨᱟᱸᱜᱟᱣ ᱜᱮ ᱟᱸᱡᱮᱫᱚᱜ ᱠᱟᱱᱟ᱾ ᱛᱮᱦᱮᱧ ᱵᱟᱝ ᱟᱸᱡᱮᱫᱚᱜ ᱠᱟᱱ ᱛᱟᱦᱮᱱᱟ, ᱤᱱᱟᱹᱜ ᱠᱟᱡᱟᱠ ᱵᱟᱝ ᱟᱸᱡᱮᱫᱚᱜ ᱠᱟᱱ ᱛᱟᱦᱮᱱᱟ᱾ ᱟᱫᱚ ᱛᱮᱦᱮᱧ ᱠᱷᱚᱡ ᱥᱮ ᱦᱚᱞᱟ ᱠᱷᱚᱡ ᱟᱹᱭᱩᱵ ᱠᱷᱚᱡ ᱥᱟᱰᱮ ᱠᱟᱱᱟ᱾ ᱟᱫᱚ ᱚᱱᱟᱛᱮ ᱫᱮᱵᱤ ᱰᱷᱟᱠ ᱥᱟᱰᱮ ᱠᱟᱱᱟ᱾ ᱟᱫᱚ ᱚᱱᱟᱛᱮ ᱡᱟᱹᱱᱤᱡ ᱦᱚᱸᱜᱼᱚᱭ ᱰᱩᱵᱟᱹ ᱫᱟᱜ ᱦᱚᱸ ᱚᱱᱠᱟ ᱜᱮ ᱟᱸᱡᱮᱫᱚᱜ ᱠᱟᱱᱟ ᱥᱟᱸᱭ ᱥᱟᱸᱭ᱾ ᱛᱚ ᱤᱱᱟᱹ ᱠᱚᱵᱚᱱ ᱧᱮᱞᱮᱫ ᱠᱟᱱᱟ, ᱱᱚᱜᱼᱚᱭ ᱱᱚᱣᱟ ᱜᱟᱰᱟ ᱠᱟᱱᱟ, ᱚᱱᱟ ᱥᱟᱨᱮ ᱦᱟᱱᱟ ᱥᱟᱨᱮ ᱧᱮᱞᱚᱜᱼᱟ, ᱚᱱᱟ ᱫᱚ ᱚᱱᱮ ᱠᱚ ᱢᱮᱱᱟ ᱛᱮᱦᱮᱧ ᱰᱩᱵᱟᱹ ᱫᱟᱜ ᱯᱮᱨᱮᱡ ᱦᱮᱡ ᱠᱟᱱᱟ ᱚᱱᱟ ᱥᱟ ᱫᱚ᱾ ᱛᱮᱦᱮᱧ ᱦᱟᱱᱮ ᱡᱮᱴᱟ ᱧᱮᱞᱚᱜ ᱠᱟᱱᱟ, ᱚᱱᱟ ᱫᱚ ᱰᱩᱵᱟᱹ ᱫᱟᱜ ᱠᱟᱱᱟ᱾ ᱱᱤᱛᱚᱜ ᱥᱮᱛᱟᱜ ᱥᱮᱛᱟᱜ ᱤᱧ ᱦᱮᱡ ᱠᱟᱱᱟ, ᱫᱟᱹᱛᱟᱹᱱᱤ ᱫᱟᱹᱛᱟᱹᱱᱤ ᱛᱮ, ᱫᱟᱬᱟ ᱵᱟᱲᱟᱭ ᱦᱚᱸ ᱫᱟᱬᱟ ᱵᱟᱲᱟᱭ᱾ ᱛᱚ ᱚᱱᱟ ᱥᱟᱶᱛᱮ ᱛᱮᱦᱮᱧ ᱱᱤᱛᱚᱜ ᱵᱷᱤᱰᱤᱭᱳ ᱵᱮᱱᱟᱣ ᱮᱦᱚᱵ ᱠᱟᱱ ᱛᱟᱵᱚᱱᱟ, ᱛᱮᱦᱮᱧ ᱟᱯᱮ ᱠᱚ ᱧᱮᱞ ᱞᱟᱹᱜᱤᱫ ᱛᱮ, ᱧᱮᱞ ᱦᱚᱪᱚ ᱯᱮ ᱠᱚ ᱞᱟᱹᱜᱤᱫ ᱛᱮ᱾ ᱛᱚ ᱪᱚᱞᱚ ᱵᱚᱱ ᱜᱟᱛᱮ, ᱱᱚᱣᱟ ᱵᱷᱤᱰᱤᱭᱳ ᱟᱞᱚᱯᱮ ᱥᱠᱤᱯ ᱛᱟᱵᱚᱱᱟ, ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜ ᱞᱟᱹᱜᱤᱫ, ᱡᱟᱦᱟᱸ ᱫᱚ ᱛᱮᱦᱮᱧ ᱟᱨᱦᱚᱸ ᱚᱲᱟᱜ ᱪᱟᱞᱟᱜ ᱦᱩᱭᱩᱜᱼᱟ ᱱᱤᱛᱚᱜ ᱫᱚ᱾ ᱟᱹᱰᱤ ᱜᱷᱟᱹᱲᱤᱡ ᱦᱩᱭᱱᱟ, ᱟᱹᱰᱤ ᱵᱮᱞᱟ ᱦᱚᱸ ᱟᱭᱢᱟ ᱰᱷᱮᱨ ᱵᱟᱡᱟᱣ ᱮᱱᱟ᱾ ᱵᱮᱞᱟ ᱢᱚᱴᱟᱢᱩᱴᱤ ᱛᱤᱱᱟᱹᱜ ᱵᱟᱡᱟᱜ ᱠᱟᱱᱟ? ᱱᱤᱛᱚᱜ 7ᱴᱟ ᱵᱟᱡᱟᱜ ᱠᱟᱱᱟ, 7ᱴᱟ ᱵᱟᱡᱟᱣ ᱮᱱᱟ᱾ ᱛᱚ ᱚᱱᱟᱛᱮ ᱱᱚᱛᱮ ᱦᱮᱡ ᱦᱩᱭ ᱞᱮᱱᱟ᱾ ᱱᱚᱜᱼᱚᱭ ᱰᱟᱦᱟᱨ ᱦᱚᱸᱯᱮ ᱧᱮᱞᱮᱫ ᱠᱟᱱᱟ, ᱟᱹᱰᱤ ᱜᱟᱡᱟᱲ, ᱥᱟᱱᱟᱢ ᱱᱚᱣᱟ ᱫᱚ ᱰᱩᱵᱟᱹ ᱫᱟᱜ ᱛᱮ ᱜᱟᱡᱟᱲ ᱠᱟᱱᱟ᱾ ᱵᱟᱠᱷᱟᱱ ᱱᱚᱝᱠᱟ ᱜᱟᱡᱟᱲ ᱫᱚ ᱵᱟᱝ ᱛᱟᱦᱮᱱᱟ, ᱥᱟᱯᱷᱟ ᱜᱮ ᱛᱟᱦᱮᱱᱟ᱾ ᱚᱱᱟ ᱫᱚ ᱜᱚᱴᱟ ᱰᱟᱦᱟᱨ ᱠᱟᱱᱟ ᱮᱱᱛᱮᱫ, ᱚᱱᱟ ᱠᱚ ᱢᱮᱱᱟ ᱠᱩᱞᱦᱤ ᱠᱟᱱᱟ᱾ ᱛᱚ ᱰᱩᱵᱟᱹ ᱫᱟᱜ ᱯᱮᱨᱮᱡ ᱤᱭᱟᱹ ᱛᱮᱜᱮ ᱱᱚᱣᱟ ᱫᱚ ᱜᱟᱡᱟᱲ ᱠᱟᱱᱟ ᱚᱱᱠᱟ ᱫᱚ᱾ ᱛᱚ ᱧᱮᱞᱮᱫ ᱠᱟᱱᱟ ᱯᱮ, ᱤᱱᱟᱹ ᱠᱟᱛᱮᱫ ᱯᱮ ᱧᱮᱞᱮᱫ ᱠᱟᱱᱟ ᱦᱚᱸᱜᱼᱚᱭ, ᱧᱮᱞ ᱧᱟᱢᱚᱜ ᱠᱟᱱᱟ ᱥᱮ ᱵᱟᱝ? ᱱᱚᱸᱰᱮ ᱫᱚ ᱨᱟᱢᱠᱤ ᱡᱷᱟᱹᱞᱤ ᱠᱚ ᱢᱮᱛᱟᱜᱼᱟ᱾ ᱱᱚᱸᱰᱮ ᱫᱚ ᱦᱟᱹᱠᱩ ᱠᱚ ᱜᱚᱡ ᱵᱟᱲᱟ ᱠᱚᱣᱟ ᱛᱮᱦᱮᱧ ᱱᱚᱝᱠᱟ ᱫᱚ ᱡᱟᱹᱞᱤᱭᱟᱹᱣᱟᱜ ᱠᱟᱱᱟ᱾ ᱛᱚ ᱟᱫᱚ ᱱᱤᱛᱚᱜ ᱪᱮᱫ ᱠᱟᱨᱚᱱ ᱛᱮ ᱪᱚ ᱵᱟᱹᱱᱩᱭᱟ, ᱱᱤᱛᱚᱜ ᱪᱟᱞᱟᱣ ᱠᱟᱱᱟᱭ, ᱚᱠᱟ ᱥᱮᱫ ᱨᱮ ᱯᱟᱥᱮᱡ ᱟᱨᱦᱚᱸ ᱢᱮᱱᱟᱜ ᱛᱟᱭᱟ, ᱚᱱᱛᱮ ᱨᱮ ᱯᱟᱥᱮᱡ ᱮ ᱚᱰᱟᱣᱮᱫ ᱠᱚᱣᱟ, ᱦᱟᱹᱠᱩᱭ ᱜᱚᱡ ᱮᱫ ᱠᱚᱣᱟ ᱚᱸᱰᱮ᱾ ᱛᱚ ᱱᱚᱸᱰᱮ ᱠᱷᱚᱱ ᱢᱚᱴᱟᱢᱩᱴᱤ ᱫᱤᱱᱟᱹᱢ ᱫᱤᱱᱟᱹᱢ 2000 3000 ᱴᱟᱠᱟ ᱡᱟᱹᱱᱤᱡ ᱯᱚᱭᱥᱟᱭᱮᱫᱟ ᱟᱭᱰᱤᱭᱟ, ᱚᱱᱠᱟ ᱜᱮ᱾ ᱢᱟᱱᱮ ᱫᱤᱱᱟᱹᱢ ᱜᱚᱴᱟ ᱧᱤᱫᱟᱹ ᱠᱚ ᱛᱟᱦᱮᱱ ᱠᱟᱱᱟ ᱛᱚ, ᱰᱮᱞᱤ ᱤᱱᱠᱟ ᱠᱟᱢᱟᱭ ᱢᱮᱱᱟᱜ ᱛᱟᱠᱚᱣᱟ ᱱᱩᱠᱩ ᱠᱚᱣᱟᱜ ᱛᱚ ᱰᱮᱞᱤ᱾ ᱛᱚ ᱚᱱᱟ ᱞᱟᱹᱜᱤᱫ ᱛᱮ ᱢᱟ ᱜᱟᱛᱮ ᱠᱚ ᱛᱮᱦᱮᱧ ᱧᱮᱞ ᱛᱟᱵᱚᱱ ᱯᱮ ᱵᱷᱤᱰᱤᱭᱳ, ᱱᱚᱣᱟ ᱵᱞᱚᱜ ᱨᱮ ᱟᱨᱦᱚᱸ ᱥᱚᱸᱜᱮ ᱨᱮ ᱛᱟᱦᱮᱱ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱛᱮᱦᱮᱧ ᱟᱞᱚᱯᱮ ᱥᱠᱤᱯ ᱛᱟᱵᱚᱱᱟ ᱛᱮᱦᱮᱧ, ᱟᱨ ᱞᱟᱭᱤᱠ ᱟᱯᱮ, ᱠᱚᱢᱮᱱᱴ ᱟᱯᱮ ᱛᱮᱦᱮᱧ ᱪᱮᱫ ᱞᱮᱠᱟ ᱟᱯᱮᱭᱟᱜ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫ ᱠᱟᱱᱟ, ᱢᱚᱡᱽ ᱵᱟᱹᱲᱤᱡ ᱵᱩᱜᱤ ᱵᱟᱹᱲᱤᱡ ᱡᱚᱛᱚ ᱯᱮ ᱠᱚᱢᱮᱱᱴ ᱛᱟᱵᱚᱱᱟ, ᱴᱷᱤᱠ ᱜᱮᱭᱟ᱾ ᱛᱚ ᱚᱱᱟ ᱥᱟᱶᱛᱮ ᱟᱨ ᱪᱮᱫ ᱤᱧ ᱢᱮᱱᱟ, ᱛᱮᱦᱮᱧ ᱢᱟ ᱱᱚᱜᱼᱚᱭ ᱯᱮ ᱧᱮᱞᱮᱫ ᱠᱟᱱ ᱜᱮᱭᱟ, ᱟᱞᱮ ᱟᱹᱛᱩ ᱫᱚ ᱦᱟᱱᱮ ᱧᱮᱞᱚᱜ ᱠᱟᱱᱟ, ᱦᱟᱱᱮ ᱧᱮᱞᱚᱜ ᱠᱟᱱᱟ ᱥᱮ ᱵᱟᱝ ᱧᱮᱞᱚᱜ ᱠᱟᱱᱟ, ᱦᱟᱱᱮ ᱡᱮᱴᱟ ᱥᱟᱸᱜᱮ ᱜᱮ ᱫᱟᱨᱮ ᱠᱚ ᱧᱮᱞᱚᱜ ᱠᱟᱱᱟ, ᱚᱸᱰᱮ ᱜᱮ ᱚᱲᱟᱜ ᱫᱚ᱾ ᱛᱚ ᱪᱟᱞᱟᱜ ᱦᱩᱭᱩᱜᱼᱟ ᱱᱤᱛᱚᱜ, ᱛᱤᱱᱟᱹᱜ ᱜᱷᱟᱹᱲᱤᱡ ᱴᱟᱭᱤᱢ ᱞᱟᱜᱟᱜ ᱠᱟᱱᱟ ᱧᱮᱞᱚᱜ ᱠᱟᱱᱟ᱾ ᱛᱮᱦᱮᱧ ᱩᱱᱠᱩ ᱚᱱᱟ ᱦᱟᱹᱠᱩ ᱜᱚᱡ ᱦᱚᱲ ᱠᱚ ᱪᱟᱞᱟᱣ ᱦᱮᱡ ᱮᱱᱟ, ᱱᱤᱛᱚᱜ ᱜᱮᱠᱚ ᱨᱩᱣᱟᱹᱲ ᱦᱮᱡ ᱮᱱᱟ ᱜᱟᱰᱟ ᱠᱚᱨᱮ ᱠᱷᱚᱡ᱾ ᱚᱱᱠᱟ ᱜᱮ ᱦᱟᱹᱠᱩ ᱠᱚ ᱜᱚᱡ ᱠᱚ ᱪᱟᱞᱟᱜ ᱠᱟᱱᱟ ᱦᱟᱱᱛᱮ ᱠᱟᱹᱱᱫᱽᱨᱤᱧ ᱡᱚᱞᱟ ᱥᱮᱫ, ᱰᱩᱵᱟᱹ ᱥᱮᱫ᱾ ᱟᱫᱚ ᱱᱤᱛᱚᱜ ᱠᱚ ᱦᱮᱡ ᱵᱟᱲᱟᱭᱮᱱᱟ ᱩᱱᱠᱩ ᱠᱚᱦᱚᱸ, ᱟᱨ ᱠᱚ ᱪᱟᱞᱟᱜ ᱠᱟᱱᱟ ᱩᱱᱠᱩ, ᱢᱤᱫ ᱦᱚᱲᱮ ᱪᱟᱞᱟᱜ ᱠᱟᱱᱟ᱾ ᱪᱟᱞᱟᱜ ᱠᱟᱱᱟ ᱠᱚ, ᱚᱱᱟ ᱚᱸᱰᱮ ᱛᱟᱠᱚ ᱞᱟᱹᱣᱠᱟᱹ ᱠᱚ ᱫᱚᱦᱚ ᱵᱟᱲᱟ ᱟᱠᱟᱫ, ᱱᱚᱣᱟ ᱞᱟᱹᱣᱠᱟᱹ ᱛᱮᱠᱚ ᱯᱟᱨᱚᱢᱚᱜ ᱠᱟᱱᱟ ᱠᱚ, ᱪᱟᱞᱟᱜ ᱠᱟᱱᱟ ᱠᱚ, ᱦᱤᱡᱩᱜ ᱠᱟᱱᱟ ᱠᱚ᱾ ᱛᱚ ᱟᱯᱮ ᱵᱷᱤᱰᱤᱭᱳ ᱯᱮ ᱧᱮᱞᱮᱫ ᱠᱟᱱ ᱜᱮᱭᱟ, ᱠᱤᱱᱛᱩ ᱯᱩᱨᱟᱹ ᱵᱟᱯᱮ ᱧᱮᱞᱮᱫ ᱠᱟᱱᱟ᱾ ᱯᱩᱨᱟᱹ ᱯᱮ ᱧᱮᱞ ᱛᱟᱵᱚᱱᱟ ᱟᱨ ᱵᱟᱯᱮ ᱞᱟᱭᱤᱠᱮᱫ ᱠᱟᱱᱟ᱾ ᱞᱟᱭᱤᱠ ᱦᱚᱸ ᱵᱟᱝ ᱫᱚ ᱢᱚᱡᱽ ᱵᱩᱡᱷᱟᱹᱜ ᱠᱟᱱ, ᱵᱟᱝ ᱫᱚ ᱵᱟᱝ, ᱵᱟᱝ ᱫᱚ ᱵᱷᱤᱰᱤᱭᱳ ᱠᱳᱣᱟᱞᱤᱴᱤ ᱢᱚᱡᱽ ᱵᱟᱝ ᱦᱤᱡᱩᱜ ᱠᱟᱱ, ᱵᱟᱝ ᱫᱚ ᱪᱮᱫ᱾ ᱱᱚᱜᱼᱚᱭ ᱯᱮ ᱧᱮᱞᱮᱫ ᱠᱟᱱᱟ, ᱱᱚᱜᱼᱚ ᱱᱟ ᱛᱮᱜᱮ ᱜᱟᱰᱟ ᱠᱚ ᱯᱟᱨᱚᱢᱚᱜ ᱠᱟᱱᱟ᱾ ᱜᱟᱰᱟ ᱛᱮ ᱫᱟᱜ ᱠᱚ ᱪᱟᱞᱟᱜ ᱠᱟᱱᱟ᱾ ᱱᱚᱜᱼᱚᱭ ᱛᱟᱠᱚ ᱞᱟᱹᱣᱠᱟᱹ, ᱱᱚᱣᱟ ᱫᱚ ᱰᱤᱸᱜᱤ ᱞᱟᱹᱣᱠᱟᱹ, ᱴᱤᱱ ᱞᱟᱹᱣᱠᱟᱹ ᱠᱟᱱᱟ᱾ ᱧᱮᱞᱮᱫ ᱠᱟᱱᱟ ᱯᱮ, ᱴᱤᱱ ᱞᱟᱹᱣᱠᱟᱹ ᱠᱚ ᱵᱮᱱᱟᱣ ᱠᱟᱫᱟ ᱱᱚᱜᱼᱚ ᱱᱚᱝᱠᱟ᱾ ᱧᱮᱞᱮᱫ ᱠᱟᱱᱟ ᱯᱮ, ᱱᱚᱣᱟ ᱛᱮᱜᱮ ᱦᱟᱹᱠᱩ ᱠᱚ ᱜᱚᱡ ᱟᱹᱜᱩᱭᱮᱫ ᱠᱚᱣᱟ᱾ ᱱᱚᱸᱰᱮ ᱡᱷᱟᱹᱞᱤ ᱠᱚᱠᱚ ᱫᱚᱦᱚ ᱠᱟᱜ ᱛᱟᱠᱚᱣᱟ, ᱱᱚᱸᱰᱮ ᱢᱚᱴᱨᱟ ᱠᱟᱛᱮ ᱠᱚ ᱫᱚᱦᱚ ᱠᱟᱜᱼᱟ᱾ ᱚᱠᱚᱭᱟᱜ ᱡᱷᱟᱹᱞᱤ ᱠᱟᱱ ᱪᱚ, ᱱᱚᱣᱟ ᱫᱚᱠᱚ ᱰᱷᱤᱞᱟᱹᱣ ᱠᱟᱫᱟ, ᱰᱷᱤᱞᱟᱹᱣ ᱠᱟᱜᱼᱟ ᱠᱚ ᱱᱚᱣᱟ ᱫᱚ ᱱᱚᱸᱰᱮ᱾ ᱰᱷᱤᱞᱟᱹᱣ ᱠᱟᱫᱟ ᱠᱚ᱾ ᱛᱚ ᱪᱚᱞᱚ ᱵᱚᱱ ᱱᱤᱛᱚᱜ ᱫᱚ ᱚᱲᱟᱜ ᱥᱮᱫ ᱵᱚᱱ ᱪᱟᱞᱟᱣ ᱞᱮᱱᱜᱮ᱾ ᱰᱟᱹᱵᱽᱨᱟᱹᱜ ᱠᱚᱦᱚᱸ ᱦᱩᱭᱩᱜᱼᱟ, ᱯᱟᱭᱨᱟᱜ ᱠᱚᱦᱚᱸ ᱦᱩᱭᱩᱜᱼᱟ᱾ ᱪᱮᱫ ᱠᱚ ᱢᱮᱛᱟᱜ ᱠᱟᱱᱟ, ᱱᱤᱛᱚᱜ ᱫᱚ ᱵᱮᱞᱟᱭᱮᱱᱟ ᱟᱭᱢᱟ ᱰᱷᱮᱨ᱾ ᱰᱟᱹᱵᱽᱨᱟᱹ ᱵᱟᱲᱟ ᱠᱟᱛᱮᱫ ᱚᱲᱟᱜ ᱠᱚ ᱥᱮᱫ ᱡᱟᱜᱮ ᱠᱟᱹᱢᱤ ᱵᱟᱲᱟᱭ ᱦᱩᱭᱩᱜᱼᱟ, ᱴᱟᱠ ᱴᱩᱠ ᱡᱟᱦᱟᱱᱟᱜ ᱜᱮ, ᱡᱟᱦᱟᱱᱟᱜ ᱠᱚᱜᱮ᱾ ᱛᱚ ᱚᱱᱟ ᱞᱟᱹᱜᱤᱫ ᱛᱮ ᱛᱮᱦᱮᱧ ᱟᱨᱦᱚᱸ ᱚᱲᱟᱜ ᱨᱮ ᱟᱭᱢᱟ ᱰᱷᱮᱨ ᱠᱟᱹᱢᱤ ᱛᱮᱭᱟᱜ ᱢᱮᱱᱟᱜᱼᱟ᱾ ᱛᱚ ᱪᱚᱞᱚ ᱵᱚᱱ ᱥᱚᱸᱜᱮ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱛᱚ ᱯᱷᱟᱴ ᱠᱟᱨᱮ ᱛᱮᱧ ᱪᱟᱞᱟᱣ ᱜᱚᱫᱚᱜ ᱛᱟᱵᱚᱱᱟ ᱩᱥᱟᱹᱨᱟ ᱩᱥᱟᱹᱨᱟ, ᱧᱮᱞ ᱛᱟᱵᱚᱱ ᱯᱮ᱾ ᱩᱥᱟᱹᱨᱟ ᱥᱮᱱ ᱵᱟᱲᱟ ᱠᱟᱛᱮ ᱟᱨᱦᱚᱸ ᱦᱟᱸᱰᱮ ᱠᱟᱹᱢᱤ ᱦᱚᱨᱟ ᱦᱩᱭᱩᱜᱼᱟ ᱪᱮᱫ ᱠᱚᱪᱚ᱾ ᱛᱮᱦᱮᱧ ᱟᱯᱮ ᱢᱟᱯᱮ ᱵᱟᱲᱟᱭ ᱜᱮ, ᱵᱟᱹᱦᱩ ᱢᱟ ᱟᱵᱚᱭ ᱛᱷᱚᱲᱟ ᱜᱟᱱᱮ ᱞᱟᱸᱜᱟ ᱧᱚᱜ ᱜᱮᱭᱟ, ᱫᱩᱨᱵᱚᱞ ᱧᱚᱜ ᱜᱮᱭᱟ᱾ ᱫᱩᱨᱵᱚᱞ ᱵᱚᱞᱛᱮ ᱛᱮᱦᱮᱧ ᱚᱱᱮ ᱠᱚ ᱢᱮᱱᱟ ᱵᱟᱨ ᱦᱚᱲ ᱞᱮᱠᱟᱛᱮ ᱢᱮᱱᱟᱭᱟ, ᱦᱟᱢᱟᱞ ᱦᱚᱲᱢᱚ ᱥᱮ ᱯᱮᱨᱮᱡ ᱦᱚᱲᱢᱚ ᱠᱚ ᱢᱮᱱᱟ, ᱚᱱᱠᱟ ᱞᱮᱠᱟᱛᱮ ᱢᱮᱱᱟᱭᱟ᱾ ᱛᱚ ᱚᱱᱟ ᱛᱮᱦᱚᱸ ᱩᱱᱤ ᱤᱱᱟᱹᱜ ᱟᱸᱴ ᱵᱟᱭ ᱠᱟᱹᱢᱤ ᱫᱟᱲᱮᱭᱟᱜ ᱠᱟᱱᱟ᱾ ᱛᱚ ᱪᱚᱞᱚ ᱜᱮ, ᱡᱚᱛᱚ ᱜᱮ ᱤᱧ ᱜᱮ ᱢᱚᱴᱟᱢᱩᱴᱤ ᱥᱟᱢᱵᱲᱟᱣ ᱦᱩᱭᱩᱜ ᱠᱟᱱ ᱛᱤᱧᱟᱹ᱾ ᱛᱚ ᱮᱱᱛᱮ ᱨᱮᱦᱚᱸ ᱚᱱᱟ ᱞᱟᱹᱜᱤᱫ ᱛᱮ ᱛᱮᱦᱮᱧ ᱵᱷᱤᱰᱤᱭᱳ ᱵᱮᱱᱟᱣ ᱨᱮᱱᱟᱜ ᱟᱹᱰᱤ ᱜᱟᱱ ᱴᱟᱭᱤᱢ ᱵᱟᱝ ᱧᱟᱢᱚᱜ ᱠᱟᱱᱟ᱾ ᱛᱚ ᱥᱚᱸᱜᱮ ᱨᱮ ᱛᱟᱦᱮᱱ ᱛᱟᱵᱚᱱ ᱯᱮ ᱟᱨ ᱞᱟᱭᱤᱠ, ᱠᱚᱢᱮᱱᱴ ᱟᱨ ᱡᱟᱦᱟᱸᱭ ᱜᱮ ᱡᱩᱫᱤ ᱱᱟᱣᱟ ᱜᱮ ᱱᱚᱣᱟ ᱪᱮᱱᱮᱞ ᱯᱮ ᱧᱮᱞᱮᱫ ᱠᱟᱱ ᱠᱷᱟᱡ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱴᱷᱤᱠ ᱜᱮᱭᱟ? ᱥᱟᱵᱥᱠᱨᱟᱭᱤᱵ ᱠᱟᱛᱮ ᱥᱚᱸᱜᱮ ᱨᱮ ᱛᱟᱦᱮᱱ ᱛᱟᱵᱚᱱ ᱯᱮ ᱟᱨ ᱱᱚᱣᱟ ᱪᱮᱱᱮᱞ ᱠᱷᱚᱱ ᱟᱹᱞᱤᱧ ᱥᱟᱯᱳᱨᱴ ᱟᱹᱞᱤᱧ ᱯᱮ, ᱴᱷᱤᱠ ᱜᱮᱭᱟ? ᱛᱚ ᱢᱟ ᱛᱚᱵᱮ ᱜᱟᱛᱮ ᱠᱚ, ᱛᱮᱦᱮᱧ ᱚᱲᱟᱜ ᱤᱧ ᱪᱟᱞᱟᱜ ᱞᱟᱹᱜᱤᱫ ᱱᱤᱛᱚᱜ ᱫᱚ᱾ ᱟᱹᱰᱤᱜᱟᱱ ᱵᱮᱞᱟ ᱦᱩᱭᱱᱟ, ᱵᱮᱞᱟ ᱦᱚᱸ ᱟᱹᱰᱤ ᱞᱟᱹᱴᱩᱭ ᱨᱟᱠᱟᱵ ᱮᱱᱟ᱾ ᱩᱱᱤ ᱧᱮᱞ ᱯᱮ ᱚᱠᱟᱨᱮ ᱨᱟᱠᱟᱵ ᱠᱟᱱᱟ ᱵᱮᱞᱟ, ᱧᱩᱛ ᱜᱮ ᱧᱮᱞᱚᱜ ᱠᱟᱱᱟ ᱚᱱᱛᱮ ᱨᱮ᱾ ᱛᱚ ᱢᱟ ᱜᱟᱛᱮ ᱠᱚ, ᱵᱷᱤᱰᱤᱭᱳ ᱛᱟᱦᱚᱞᱮ ᱱᱚᱰᱮ ᱜᱤᱧ ᱯᱚᱡᱽ ᱮᱫ ᱛᱟᱵᱚᱱᱟ, ᱟᱨᱦᱚᱸ ᱚᱲᱟᱜ ᱥᱮᱱ ᱠᱟᱛᱮ ᱧᱮᱞ ᱦᱚᱪᱚ ᱵᱚᱱᱟ, ᱴᱷᱤᱠ ᱜᱮᱭᱟ? ᱢᱟ ᱛᱚᱵᱮ᱾